ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱵᱤᱴᱤᱭᱟᱜ ᱦᱟᱞᱪᱟᱞᱤᱧ ᱵᱟᱲᱟᱭ ᱦᱚᱪᱚ ᱯᱮ ᱛᱟᱵᱚᱱᱟ᱾ ᱟᱨ ᱥᱮᱛᱟᱜ ᱨᱮ ᱮᱵᱷᱮᱱ ᱛᱚᱨᱟ ᱵᱤᱴᱤ ᱦᱟᱸᱜ ᱮ ᱦᱚᱦᱚ ᱵᱮᱨᱮᱫ ᱠᱟᱫᱤᱧᱟ᱾ ᱢᱮᱱᱫᱚ ᱠᱟᱛᱷᱟ ᱫᱚ ᱦᱩᱭᱩᱜ ᱠᱟᱱᱟ, ᱵᱤᱴᱤ ᱨᱟᱜᱮᱜᱼᱟᱭ, ᱥᱮᱛᱟᱜ ᱠᱷᱚᱱᱮ ᱨᱟᱜᱮᱜᱼᱟᱭ, ᱵᱟᱹᱜᱤ ᱦᱚᱴᱚ ᱠᱟᱣᱫᱮᱭᱟ ᱠᱚ᱾ ᱟᱨ ᱵᱤᱴᱤ ᱟᱭᱳᱭ ᱪᱟᱞᱟᱣ ᱠᱟᱱᱟᱭ ᱵᱟᱦᱨᱮ ᱥᱮᱫ, ᱩᱱᱤ ᱠᱟᱹᱴᱤᱡ ᱮ ᱫᱟᱠᱟ ᱩᱛᱩ ᱪᱚᱸᱫᱟ ᱧᱚᱜᱮᱜᱼᱟᱭ᱾ ᱟᱨ ᱵᱤᱴᱤᱭᱟᱜ ᱦᱟᱞᱚᱛ ᱱᱤᱛᱚᱜ ᱠᱷᱟᱨᱟᱯ ᱟᱠᱟᱱᱟ, ᱱᱤᱛᱚᱜ ᱮ ᱨᱟᱜᱮᱜᱼᱟᱭ, ᱩᱱᱤ ᱠᱟᱹᱴᱤᱡ ᱛᱷᱤᱨ ᱦᱩᱭᱩᱜᱼᱟ᱾ ᱫᱮᱠᱷᱤ ᱵᱚᱱ ᱧᱮᱞ ᱧᱚᱜᱟ ᱟᱨ ᱛᱷᱤᱨᱚᱜ ᱠᱟᱱᱟᱭ ᱥᱮ ᱵᱟᱝᱟ᱾ ᱴᱷᱤᱠ ᱜᱮᱭᱟ, ᱛᱚᱵᱮ ᱟᱹᱰᱤᱜᱟᱱ ᱵᱷᱚᱞᱤᱭᱚᱢ ᱮ ᱮᱢᱮᱜᱼᱟᱭ ᱟᱨ ᱨᱚᱲ ᱵᱟᱝ ᱟᱸᱡᱚᱢᱚᱜ ᱠᱟᱱᱟ᱾ ᱵᱤᱴᱤ ᱜᱮᱵᱚᱱ ᱠᱩᱞᱤ ᱧᱚᱜ ᱞᱮᱜᱮ᱾ ᱥᱟᱱᱟᱢ ᱠᱚ, ᱱᱩᱭ ᱵᱤᱴᱤ ᱯᱮ ᱧᱮᱞ ᱫᱟᱲᱮᱭᱟᱭ ᱠᱟᱱ ᱛᱟᱵᱚᱱᱟ᱾ ᱵᱤᱴᱤ ᱱᱤᱛᱚᱜ ᱫᱚᱢᱮ ᱡᱳᱨᱮ ᱨᱟᱜᱮᱜᱼᱟᱭ, ᱩᱱᱤ ᱵᱟᱭ ᱛᱷᱤᱨᱚᱜ ᱠᱟᱱᱟᱭ᱾ ᱱᱩᱭ ᱦᱚᱵᱚᱨ ᱛᱟᱭᱚᱢ ᱦᱟᱸᱜ ᱮ ᱛᱷᱤᱨᱚᱜᱼᱟᱭ᱾ ᱵᱤᱴᱤ, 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 ᱵᱟᱠᱚ ᱨᱟᱜᱟ, ᱵᱟᱠᱚ ᱨᱟᱜᱟ, ᱵᱟᱠᱚ ᱨᱟᱜᱟ, ᱵᱟᱠᱚ ᱨᱟᱜᱟ᱾ ᱮ ᱵᱟᱯ ᱨᱮ, ᱟᱹᱰᱤ ᱡᱳᱨᱮ ᱨᱟᱜ ᱪᱟᱵᱟ ᱠᱮᱜᱼᱟᱭ᱾ ᱦᱟᱯᱮ ᱩᱱᱤ ᱠᱟᱹᱴᱤᱡ ᱤᱧ ᱦᱚᱵᱚᱨ ᱧᱚᱜ ᱞᱮᱜᱮ, ᱤᱱᱟᱹ ᱯᱚᱨᱮ ᱦᱟᱸᱜ ᱮ ᱛᱷᱤᱨᱚᱜᱼᱟᱭ ᱪᱮᱫ ᱪᱚᱝ᱾ ᱩᱱᱤ ᱟᱹᱰᱤ ᱱᱮᱛᱟᱨ ᱛᱮ ᱟᱹᱰᱤ ᱜᱟᱱᱮ ᱪᱟᱞᱟᱠᱤ ᱜᱮᱭᱟ ᱠᱟᱱᱟ᱾ ᱴᱷᱤᱠ ᱜᱮᱭᱟ, ᱛᱚᱵᱮ ᱦᱚᱵᱚᱨ ᱧᱟᱢ ᱠᱚ ᱱᱩᱭ ᱯᱮ ᱧᱮᱞ ᱫᱟᱲᱮᱭᱟᱭ ᱠᱟᱱ ᱛᱟᱵᱚᱱᱟ, ᱡᱚᱠᱷᱚᱱ ᱵᱤᱴᱤᱧ ᱦᱚᱵᱚᱨ ᱠᱮᱫᱮᱭᱟ, ᱱᱤᱭᱟᱹ ᱛᱟᱭᱚᱢ ᱫᱚ ᱯᱩᱨᱟᱹᱭ ᱛᱷᱤᱨ ᱮᱱᱟᱭ᱾ ᱱᱤᱛᱚᱜ ᱫᱚᱭ ᱠᱚᱭᱚᱜ ᱵᱟᱲᱟᱭᱮᱫᱟᱭ ᱵᱤᱴᱤ, ᱟᱨ ᱱᱤᱛᱚᱜ ᱫᱚ ᱟᱹᱰᱤ ᱯᱷᱩᱨᱛᱤ ᱵᱩᱡᱷᱟᱹᱣᱮᱫᱟᱭ, ᱠᱷᱟᱹᱞᱤ ᱦᱚᱵᱚᱨ ᱥᱚᱸᱜᱮ ᱛᱷᱤᱨ ᱩᱛᱟᱹᱨᱚᱜ ᱠᱟᱱᱟᱭ᱾ ᱟᱨ ᱛᱤᱱᱨᱮ ᱵᱟᱝ ᱦᱚᱵᱚᱨ ᱦᱩᱭᱩᱜ ᱠᱟᱱᱟ, ᱩᱱ ᱡᱚᱠᱷᱟᱜ ᱫᱚ ᱫᱚᱢᱮᱭ ᱨᱟᱜ ᱜᱚᱫᱮᱜᱼᱟᱭ᱾ ᱵᱟᱯ ᱨᱮ, ᱪᱮᱫ ᱛᱟᱭ ᱨᱚᱲ ᱥᱟᱱᱟᱭᱮ ᱠᱟᱱᱟ, ᱟᱸᱡᱚᱢᱮᱭᱟ ᱵᱚᱱ ᱪᱮᱫ ᱮ ᱨᱚᱲ ᱞᱟᱹᱜᱤᱫ᱾ ᱥᱟᱱᱟᱢ ᱠᱚ ᱱᱩᱭ ᱯᱮ ᱧᱮᱞᱮ ᱠᱟᱱ ᱛᱟᱵᱚᱱᱟ ᱵᱤᱴᱤ, ᱱᱤᱛᱚᱜ ᱦᱟᱸᱜ ᱤᱧ ᱨᱚᱲᱟᱭ ᱞᱟᱹᱜᱤᱫᱼᱟ᱾ ᱫᱮᱠᱷᱤ ᱛᱤᱱᱟᱹᱜ ᱮ ᱨᱤᱥᱤᱵᱷ ᱮᱜᱼᱟᱭ, ᱛᱤᱱᱟᱹᱜ ᱮ ᱨᱚᱲᱮᱜᱼᱟᱭ, ᱛᱤᱱᱟᱹᱜ ᱛᱮᱞᱟᱭ ᱮᱢᱮᱜᱼᱟᱭ᱾ ᱮ ᱵᱤᱴᱤ, ᱳ, ᱥᱮᱛᱟᱜ ᱨᱮ ᱵᱟᱠᱚ ᱨᱟᱜᱟ᱾ ᱳ, ᱳ, ᱵᱟᱠᱚ ᱨᱟᱜᱟ ᱥᱮᱛᱟᱜ ᱨᱮ, ᱦᱳᱭ᱾ ᱦᱮᱸ? ᱵᱩᱡᱷᱟᱹᱣ ᱠᱮᱜᱼᱟ? ᱥᱮᱛᱟᱜ ᱨᱮ ᱵᱟᱠᱚ ᱨᱟᱜᱟ᱾ ᱛᱷᱤᱨ ᱠᱚᱜᱼᱟ ᱠᱚ᱾ ᱮ ᱚ ᱫᱚ ᱪᱮᱫ? ᱮ ᱚ ᱢᱟ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱛᱷᱤᱨ ᱠᱚᱜᱼᱟ ᱠᱚ᱾ ᱦᱮᱸ? ᱪᱮᱫ ᱠᱚᱢ ᱞᱟᱹᱭᱮᱜᱼᱟ? ᱚ᱾ ᱧᱮᱞ ᱠᱮᱫᱮᱭᱟ ᱯᱮ ᱥᱟᱱᱟᱢ ᱠᱚ, ᱨᱚᱲ ᱠᱮᱜᱼᱟᱭ ᱵᱤᱴᱤ᱾ ᱚ, ᱩᱱᱤ ᱫᱚ ᱚᱱᱠᱟ ᱜᱮ ᱨᱚᱲᱟᱭ, ᱩᱱᱤ ᱞᱟᱸᱫᱟᱭ᱾ ᱥᱟᱱᱟᱢ ᱠᱚ ᱱᱚᱜᱼᱚᱭ ᱯᱮ ᱧᱮᱞᱮ ᱠᱟᱱ ᱛᱟᱵᱚᱱᱟ, ᱱᱤᱛᱚᱜ ᱤᱧ ᱫᱚᱦᱚ ᱜᱤᱰᱤ ᱠᱮᱫᱮᱭᱟ, ᱱᱤᱛ ᱨᱟᱜ ᱮ ᱮᱛᱚᱦᱚᱵ ᱠᱮᱜᱼᱟᱭ᱾ ᱱᱤᱛ ᱫᱚ ᱵᱮᱥ ᱵᱟᱭ ᱵᱩᱡᱷᱟᱹᱣᱮᱜᱼᱟ᱾ ᱩᱱᱤ, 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 ᱩᱱᱤ᱾ ᱧᱮᱞᱮ ᱯᱮ᱾ ᱵᱟᱵᱟ ᱨᱮ, ᱵᱟᱵᱟ ᱨᱮ, ᱵᱟᱵᱟ ᱨᱮ᱾ ᱫᱚᱦᱚ ᱜᱤᱰᱤ ᱠᱮᱫ ᱢᱤᱭᱟᱹᱧ, ᱟᱹᱰᱤ ᱡᱳᱨᱮᱢ ᱨᱟᱜ ᱜᱚᱫ ᱠᱮᱜᱼᱟ᱾ ᱱᱤᱛ ᱜᱮᱢ ᱛᱷᱤᱨ ᱞᱮᱱᱟ, ᱱᱤᱛ ᱜᱮᱢ ᱨᱟᱜ ᱠᱮᱜᱼᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱫᱩᱥᱨᱟᱹᱧ ᱦᱚᱵᱚᱨᱮᱫ ᱢᱮ, ᱫᱩᱥᱨᱟᱹᱧ ᱦᱚᱵᱚᱨᱮᱫ ᱢᱮ, ᱦᱚᱵᱚᱨᱮᱫ ᱢᱮᱧ, ᱦᱚᱵᱚᱨᱮᱫ ᱢᱮ᱾ ᱦᱮᱸ, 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 ᱦᱮᱸ᱾ ᱦᱳ, ᱦᱳ᱾ ᱥᱟᱱᱟᱢ ᱠᱚ ᱱᱩᱜᱼᱩᱭ ᱧᱮᱞᱮ ᱯᱮ, ᱱᱤᱛᱚᱜ ᱤᱧ ᱦᱚᱵᱚᱨ ᱠᱮᱫᱮᱭᱟ, ᱥᱟᱸᱜᱮ ᱥᱟᱸᱜᱮ ᱛᱷᱤᱨ ᱛᱚᱨᱟᱭᱮᱱᱟᱭ᱾ ᱱᱤᱛᱚᱜ ᱫᱚ ᱟᱫᱚ ᱵᱟᱭ ᱨᱟᱜ ᱞᱮᱜᱼᱟᱭ᱾ ᱱᱤᱛ ᱫᱚᱭ ᱵᱟᱰᱟᱭ ᱠᱮᱜᱼᱟᱭ, ᱦᱚᱵᱚᱨ ᱠᱤᱫᱤᱧᱟ ᱠᱚ᱾ ᱡᱷᱚᱛᱚᱱᱟᱜ ᱮ ᱴᱷᱤᱠᱟᱹᱭᱮᱜᱼᱟᱭ᱾ ᱦᱩᱰᱤᱧ ᱦᱩᱰᱤᱧ ᱜᱤᱫᱽᱨᱟᱹ, 2 ᱪᱟᱸᱫᱚ ᱟᱹᱣᱨᱤ ᱦᱩᱭᱩᱜᱼᱟᱭ, ᱮᱱᱛᱮ ᱨᱮᱦᱚᱸ ᱱᱩᱭ ᱵᱮᱲᱮ ᱪᱟᱞᱟᱠ ᱪᱟᱵᱟ ᱟᱠᱟᱱᱟ᱾ ᱜᱤᱛᱤᱡ ᱨᱮ ᱨᱟᱜ ᱜᱚᱫᱮᱜᱼᱟᱭ, ᱦᱚᱵᱚᱨ ᱞᱮᱠᱷᱟᱱᱮ ᱛᱷᱤᱨ ᱜᱚᱫᱚᱜ ᱠᱟᱱᱟ᱾ ᱥᱟᱱᱟᱢ ᱠᱚ ᱱᱤᱛᱚᱜ ᱫᱚ ᱵᱟᱦᱨᱮ ᱥᱮᱱ ᱚᱰᱚᱠ ᱦᱩᱭ ᱟᱠᱟᱱᱟ᱾ ᱟᱨ ᱵᱤᱴᱤ ᱱᱤᱛᱚᱜ ᱴᱳᱴᱟᱞᱤ ᱵᱟᱭ ᱨᱟᱜᱮᱜᱼᱟ, ᱱᱤᱛᱚᱜ ᱠᱚᱭᱚᱜ ᱵᱟᱲᱟᱭᱮᱜᱼᱟᱭ ᱦᱟᱱᱛᱮ ᱱᱟᱛᱮ᱾ ᱡᱟᱦᱟᱸᱧ ᱴᱷᱤᱠᱟᱹᱭ ᱠᱟᱱᱟ, ᱱᱩᱭ ᱫᱚ ᱫᱟᱬᱟ ᱵᱟᱲᱟ ᱞᱮᱠᱷᱟᱱ ᱫᱚ ᱟᱹᱰᱤ ᱵᱮᱥ ᱮ ᱵᱩᱡᱷᱟᱹᱣᱮᱜᱼᱟᱭ, ᱦᱚᱵᱚᱨ ᱨᱮᱦᱚᱸ ᱟᱹᱰᱤ ᱵᱮᱥ ᱮ ᱵᱩᱡᱷᱟᱹᱣᱮᱜᱼᱟᱭ᱾ ᱡᱚᱠᱷᱚᱱ ᱫᱚᱦᱚ ᱜᱤᱰᱤ ᱦᱩᱭᱩᱜ ᱠᱟᱱᱟ, ᱫᱚᱢᱮ ᱨᱟᱜᱮᱜᱼᱟᱭ᱾ ᱛᱚ ᱮᱵᱷᱮᱱ ᱠᱚ ᱚᱠᱛᱚ ᱟᱨ ᱮᱴᱟᱜ ᱴᱟᱭᱤᱢ ᱨᱮᱫᱚ ᱡᱟᱹᱯᱤᱫ ᱯᱚᱨᱮ ᱫᱚᱦᱚ ᱜᱤᱰᱤ ᱫᱚ ᱴᱷᱤᱠ ᱜᱮᱭᱟ, ᱵᱟᱭ ᱴᱷᱤᱠᱟᱹ ᱡᱚᱝᱟᱜ ᱠᱟᱱᱟ᱾ ᱴᱷᱤᱠ ᱜᱮᱭᱟ, ᱱᱤᱭᱟᱹ ᱛᱟᱭᱚᱢ ᱦᱟᱸᱜ ᱠᱚ ᱢᱟᱹᱞᱤᱥᱮᱭᱟ, ᱠᱟᱹᱴᱤᱡ ᱠᱚ ᱦᱚᱲᱢᱚ ᱠᱚᱨᱮ ᱥᱩᱱᱩᱢ ᱠᱚᱠᱚ ᱚᱡᱚᱜ ᱟᱭᱟ ᱦᱟᱸᱜ᱾ ᱤᱱᱟᱹ ᱛᱟᱭᱚᱢ ᱦᱟᱸᱜ ᱛᱤᱱᱟᱹᱜ ᱯᱷᱩᱨᱛᱤ ᱨᱮ ᱛᱟᱦᱮᱱ ᱠᱟᱱᱟᱭ ᱦᱟᱸᱜ, ᱚᱱᱟᱧ ᱧᱮᱞ ᱦᱚᱪᱚ ᱯᱮ ᱛᱟᱵᱚᱱᱟ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱭ ᱠᱟᱱ ᱛᱟᱵᱚᱱᱟ, ᱱᱤᱛᱚᱜ ᱫᱚ ᱟᱡ ᱟᱭᱳ ᱴᱷᱮᱱᱮ ᱪᱟᱞᱟᱣ ᱟᱠᱟᱱᱟᱭ᱾ ᱚᱠᱟ ᱞᱮᱠᱟᱭ ᱛᱷᱤᱨ ᱜᱚᱫ ᱟᱠᱟᱱᱟᱭ, ᱵᱚᱠᱟ ᱜᱤᱫᱽᱨᱟᱹ ᱞᱮᱠᱟ, ᱪᱮᱫ ᱦᱚᱸ ᱡᱮᱢᱚᱱ ᱵᱟᱭ ᱵᱟᱰᱟᱭᱟ᱾ ᱨᱚᱲᱟᱭ ᱢᱮᱥᱮ, ᱨᱚᱲᱟᱭ ᱢᱮᱥᱮ᱾ ᱦᱟᱯᱟ ᱜᱤᱫᱟᱹᱨ, ᱮᱭᱳ, ᱳ, ᱪᱮᱫ ᱠᱚᱭᱚᱜ? ᱦᱮᱸ? ᱪᱮᱫ ᱠᱚᱭᱚᱜᱮᱜ ᱟᱢ ᱭᱳ? ᱪᱮᱫ ᱦᱚᱸ ᱡᱮᱢᱚᱱ ᱵᱟᱭ ᱵᱟᱰᱟᱭᱟ, ᱫᱟᱞ ᱢᱤᱭᱟᱹᱧᱟ, ᱤᱧ ᱫᱩᱧ ᱨᱟᱹᱜᱤ ᱪᱟᱵᱟᱜ ᱠᱟᱱᱟ᱾ ᱪᱮᱫᱟᱜ? ᱪᱮᱫᱟᱜ ᱯᱮ ᱫᱟᱞᱮᱭᱟ ᱵᱤᱴᱤ ᱫᱚ? ᱛᱷᱤᱨ ᱟᱠᱟᱱᱟ, ᱱᱩᱭ ᱫᱚ ᱵᱟᱭ ᱚᱡᱮᱜᱼᱟ᱾ ᱵᱤᱴᱤ, ᱟᱢ ᱫᱚᱦᱚ ᱨᱮ ᱪᱮᱫ ᱠᱷᱟᱹᱛᱤᱨᱮᱢ ᱨᱟᱜᱮᱜᱼᱟ, ᱚᱱᱟ ᱞᱟᱹᱭᱟᱹᱧ ᱢᱮ ᱢᱟᱲᱟᱝ᱾ ᱵᱟᱵᱟ ᱨᱮ, ᱛᱷᱤᱨ ᱜᱚᱫ ᱟᱠᱟᱱᱟᱭ, ᱡᱮᱢᱚᱱ ᱪᱮᱫ ᱦᱚᱸ ᱵᱟᱭ ᱵᱟᱰᱟᱭᱟᱭ᱾ ᱛᱚ ᱥᱟᱱᱟᱢ ᱠᱚ, ᱱᱤᱛᱚᱜ ᱫᱚ ᱵᱤᱴᱤ ᱡᱟᱹᱯᱤᱫ ᱠᱮᱜᱼᱟᱭ, ᱮᱵᱷᱮᱱ ᱞᱮᱱ ᱜᱮ, ᱵᱮᱨᱮᱫ ᱞᱮᱱ ᱜᱮ, ᱤᱱᱟᱹ ᱛᱟᱭᱚᱢ ᱪᱮᱫ ᱮ ᱪᱤᱠᱟᱹᱭᱮᱜᱼᱟᱭ ᱵᱤᱴᱤ, ᱦᱟᱞᱪᱟᱞ ᱦᱟᱸᱜ ᱵᱷᱟᱹᱜᱤ ᱴᱷᱤᱠᱤᱧ ᱵᱟᱰᱟᱭ ᱦᱚᱪᱚ ᱯᱮ ᱛᱟᱵᱚᱱᱟ᱾ ᱟᱨ ᱱᱤᱛᱚᱜ ᱫᱚ ᱵᱟᱵᱚᱱ ᱰᱤᱥᱴᱟᱵ ᱮᱭᱟ, ᱪᱮᱫᱟᱜ ᱥᱮ ᱡᱟᱹᱯᱤᱫ ᱠᱮᱜᱼᱟᱭ᱾ ᱮᱵᱷᱮᱱ ᱛᱟᱭᱚᱢ ᱦᱟᱸᱜ ᱛᱤᱱ ᱡᱚᱠᱷᱟᱜ ᱠᱚ ᱢᱟᱹᱞᱤᱥᱮᱭᱟ, ᱩᱱ ᱡᱚᱠᱷᱟᱜᱟᱜ ᱥᱤᱪᱩᱭᱮᱥᱚᱱ ᱠᱟᱹᱴᱤᱡ ᱤᱧ ᱧᱮᱞ ᱦᱚᱪᱚ ᱯᱮ ᱛᱟᱵᱚᱱᱟ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱵᱤᱴᱤ ᱠᱚ ᱢᱟᱹᱞᱤᱥᱮ ᱠᱟᱱᱟ᱾ ᱵᱟᱵᱟ, ᱠᱷᱟᱹᱞᱤ ᱟᱠᱯᱟᱠ ᱜᱮ ᱵᱩᱡᱷᱟᱹᱣ ᱪᱟᱵᱟ ᱠᱮᱜᱼᱟᱭ᱾ ᱠᱷᱟᱹᱞᱤ ᱞᱟᱹᱭᱮᱜᱼᱟᱭ, "ᱪᱤᱠᱟᱹᱧ ᱠᱟᱱᱟ ᱠᱚ, ᱤᱧ ᱫᱚᱠᱚ ᱪᱤᱠᱟᱹᱧ ᱠᱟᱱᱟ᱾" ᱥᱩᱱᱩᱢ ᱠᱚ ᱚᱡᱚᱜ ᱟᱭ ᱠᱟᱱᱟ᱾ ᱮ ᱵᱟᱯ ᱨᱮ, ᱮ ᱵᱟᱯ ᱨᱮ, ᱵᱟᱵᱟ᱾ ᱳ, ᱵᱤᱴᱤ, ᱪᱮᱫ ᱦᱩᱭᱩᱜ ᱠᱟᱱᱟ ᱱᱚᱰᱮ? ᱪᱮᱫ ᱦᱩᱭᱩᱜ ᱠᱟᱱᱟ? ᱤᱥ, ᱤᱥ, ᱵᱟᱵᱟ, ᱪᱮᱫ ᱡᱟᱹᱯᱤᱫ ᱜᱚᱫᱮᱜᱼᱟᱭ᱾ ᱳ ᱦᱚ ᱨᱮ, ᱳ ᱦᱚ ᱨᱮ᱾ ᱪᱮᱫ ᱦᱩᱭᱩᱜ ᱠᱟᱱᱟ ᱵᱤᱴᱤ? ᱟᱹᱲᱤᱥ ᱜᱮᱢ ᱵᱩᱡᱷᱟᱹᱣᱮᱜᱼᱟ ᱵᱟ? ᱮ ᱵᱟᱯ ᱨᱮ᱾ ᱱᱩᱭ ᱯᱮ ᱧᱮᱞ ᱫᱟᱲᱮᱭᱟᱭ ᱠᱟᱱ ᱛᱟᱵᱚᱱᱟ, ᱱᱤᱛᱚᱜ ᱢᱮᱫᱦᱟ ᱨᱮᱠᱚ ᱚᱡᱚᱜ ᱟᱭ ᱠᱟᱱᱟ᱾ ᱡᱟᱹᱯᱤᱫ ᱜᱚᱫᱮ, ᱤᱥ᱾ ᱞᱟᱹᱭᱮᱫᱟᱭ, "ᱪᱤᱠᱟᱹᱧ ᱠᱟᱱᱟ ᱠᱚ, ᱵᱚᱠᱟ ᱜᱤᱫᱽᱨᱟᱹ ᱫᱚ ᱵᱟᱭ ᱴᱷᱤᱠᱟᱹ ᱡᱚᱝᱟᱜ ᱠᱟᱱᱟᱭ᱾" ᱵᱤᱴᱤ, ᱤᱥ, ᱤᱥ, ᱮ ᱵᱟᱵᱨᱮ, ᱮ ᱵᱟᱵᱟ, ᱡᱟᱦᱟᱸ ᱨᱟᱹᱜᱤ ᱵᱩᱡᱷᱟᱹᱣᱮᱫᱟᱭ, ᱳᱦ ᱨᱮ, ᱳᱦ, ᱡᱟᱦᱟᱸ ᱨᱟᱹᱜᱤ ᱵᱩᱡᱷᱟᱹᱣᱮᱫᱟᱭ᱾ ᱵᱤᱴᱤ, ᱢᱟᱹᱞᱤᱥ ᱵᱟ, ᱢᱟᱹᱞᱤᱥ᱾ ᱱᱤᱛᱚᱜ ᱫᱚ ᱟᱨᱟᱢ ᱪᱮᱫ ᱪᱚᱝ ᱮ ᱵᱩᱡᱷᱟᱹᱣᱮᱫᱼᱟ, ᱵᱟᱭ ᱨᱟᱜ ᱵᱟᱲᱟᱭᱮᱫᱟ, ᱛᱷᱤᱨ ᱟᱠᱟᱱᱟᱭ, ᱟᱨᱟᱢᱮ ᱵᱩᱡᱷᱟᱹᱣᱮᱫᱟᱭ ᱯᱟᱞᱮ᱾ ᱳ, ᱱᱚᱛᱮᱢ ᱠᱚᱭᱚᱜ ᱜᱚᱫᱮᱜᱼᱟ ᱵᱟ? ᱮ ᱵᱟᱯ ᱨᱮ᱾ ᱵᱟᱵᱟ ᱧᱮᱞ ᱧᱟᱢ ᱠᱟᱫᱮ ᱫᱚᱭ᱾ ᱱᱚᱛᱮ ᱠᱚᱭᱚᱜ ᱜᱚᱫᱮᱜ ᱟᱢ ᱵᱟ? ᱵᱟᱵᱟ ᱭᱳ᱾ ᱥᱟᱱᱟᱢ ᱠᱚ ᱱᱩᱭ ᱯᱮ ᱧᱮᱞᱮ ᱠᱟᱱ ᱛᱟᱵᱚᱱᱟ ᱵᱤᱴᱤ, ᱱᱤᱛᱚᱜ ᱫᱚ ᱢᱟᱹᱞᱤᱥ ᱦᱩᱭ ᱠᱟᱛᱮᱫ, ᱫᱚᱛᱚ ᱠᱚ ᱦᱚᱨᱚᱜ ᱠᱟᱛᱮᱫ, ᱴᱩᱯᱤ ᱠᱚ ᱦᱚᱨᱚᱜ ᱠᱟᱛᱮᱫ ᱱᱤᱛᱚᱜ ᱫᱚᱭ ᱜᱤᱛᱤᱡ ᱟᱠᱟᱱᱟᱭ᱾ ᱦᱩᱸᱭ ᱞᱟᱹᱭ ᱜᱚᱫᱮᱜᱼᱟᱭ᱾ ᱦᱮᱸ᱾ ᱪᱮᱫ ᱵᱤᱴᱤ? ᱱᱤᱛ ᱫᱚᱢ ᱢᱟᱹᱞᱤᱥ ᱟᱠᱟᱱᱟ, ᱱᱤᱛ ᱯᱷᱩᱨᱛᱤᱢ ᱵᱩᱡᱷᱟᱹᱣᱮᱜᱼᱟ? ᱦᱮᱸ, ᱦᱮᱸ᱾ ᱪᱮᱫ ᱠᱚ? ᱟᱪᱪᱷᱟ, ᱟᱪᱪᱷᱟ᱾ ᱚ ᱦᱚ, ᱵᱮᱥᱮᱢ ᱵᱩᱡᱷᱟᱹᱣᱮᱜᱼᱟ ᱵᱟ? ᱩᱨᱜᱩᱢ ᱜᱮᱢ ᱵᱩᱡᱷᱟᱹᱣᱮᱫ ᱛᱮ? ᱦᱮᱸ? ᱩᱨᱜᱩᱢ? ᱮ ᱵᱟᱯ ᱨᱮ᱾ ᱵᱮᱥᱮᱢ ᱵᱩᱡᱷᱟᱹᱣᱮᱜᱼᱟ ᱛᱚ? ᱪᱮᱫ ᱦᱚᱸ ᱴᱮᱱᱥᱚᱱ ᱵᱟᱝᱟ? ᱦᱮᱸ? ᱵᱮᱥ ᱜᱮᱭᱟ ᱛᱚ? ᱴᱷᱤᱠ ᱜᱮᱭᱟ᱾ ᱪᱮᱫ ᱞᱟᱹᱭ ᱥᱟᱱᱟᱭᱮᱫ ᱢᱮᱭᱟ? ᱢᱟᱥᱮ ᱞᱟᱹᱭ ᱜᱚᱫ ᱢᱮ᱾ ᱦᱮᱸ? ᱟᱞᱚᱢ ᱨᱟᱜᱟ, ᱦᱮᱸ? ᱦᱳᱭ, ᱟᱞᱚᱢ ᱰᱤᱥᱴᱟᱵᱽ ᱞᱮᱭᱟ, ᱦᱮᱸ? ᱦᱳᱭ, ᱛᱷᱤᱨ ᱠᱚᱜ ᱢᱮ, ᱱᱚᱝᱠᱟ ᱜᱮ ᱛᱷᱤᱨ ᱠᱚᱜ ᱛᱮ ᱠᱚᱭᱚᱜ ᱵᱟᱲᱟᱭ ᱢᱮ ᱰᱩᱨᱩ ᱰᱩᱨᱩ ᱦᱟᱱᱛᱮ ᱱᱟᱛᱮ᱾ ᱦᱳᱭ᱾ ᱦᱳᱭ, ᱦᱮᱸ? ᱤᱱᱠᱟᱹ ᱜᱮ᱾ ᱢᱟ ᱛᱚᱵᱮ, ᱟᱞᱚᱢ ᱰᱤᱥᱴᱟᱵᱽ ᱞᱮᱭᱟ, ᱱᱚᱝᱠᱟ ᱜᱮ ᱥᱚᱱᱟ ᱵᱤᱴᱤ ᱞᱮᱠᱟᱭ ᱛᱷᱤᱨ ᱠᱚᱜᱼᱟᱭ᱾ ᱦᱳᱭ, ᱦᱳᱭ, ᱛᱷᱤᱨ ᱠᱚᱜ ᱢᱮ, ᱦᱮᱸ? ᱦᱳᱭ, ᱱᱚᱝᱠᱟ ᱜᱮᱠᱚ ᱛᱷᱤᱨ ᱠᱚᱜᱼᱟ᱾ ᱥᱚᱱᱟ ᱵᱤᱴᱤ ᱫᱚ ᱵᱟᱠᱚ ᱨᱟᱜᱟ᱾ ᱦᱳᱭ, ᱥᱚᱱᱟ ᱵᱤᱴᱤ ᱫᱚ ᱵᱟᱠᱚ ᱨᱟᱜᱟ, ᱦᱮᱸ? ᱥᱚᱱᱟ ᱵᱤᱴᱤ ᱫᱚ ᱵᱟᱠᱚ ᱨᱟᱜᱟ, ᱛᱷᱤᱨ ᱠᱚᱜᱼᱟ ᱠᱚ᱾ ᱱᱚᱝᱠᱟ ᱜᱮ ᱠᱚᱭᱚᱜ ᱵᱟᱲᱟᱭ ᱢᱮ, ᱦᱳᱭ, ᱱᱚᱝᱠᱟ ᱜᱮ᱾ ᱱᱚᱝᱠᱟ ᱜᱮᱠᱚ ᱛᱷᱤᱨ ᱠᱚᱜᱼᱟ, ᱵᱟᱠᱚ ᱨᱟᱜᱟ᱾ ᱵᱟᱵᱟᱨᱮ, ᱟᱹᱰᱤ ᱪᱚᱨᱚᱠᱮᱢ ᱧᱮᱞᱚᱜ ᱠᱟᱱᱟ ᱵᱤᱴᱤ, ᱟᱹᱰᱤ ᱪᱚᱨᱚᱠᱮᱢ ᱧᱮᱞᱚᱜ ᱠᱟᱱᱟ, ᱟᱹᱰᱤ ᱪᱚᱨᱚᱠᱮᱢ ᱧᱮᱞᱚᱜ ᱠᱟᱱᱟ ᱵᱤᱴᱤ᱾ ᱦᱳᱭ, ᱱᱚᱝᱠᱟ ᱜᱮ ᱛᱷᱤᱨ ᱠᱚᱜ ᱢᱮ, ᱦᱳᱭ᱾ ᱟᱞᱮ ᱫᱚᱞᱮ ᱠᱟᱹᱢᱤ ᱵᱟᱲᱟᱭᱟ, ᱟᱞᱮᱭᱟᱜ ᱟᱹᱰᱤ ᱜᱟᱱ ᱠᱟᱹᱢᱤ ᱦᱮᱱᱟᱜᱼᱟ, ᱦᱳᱭ᱾ ᱦᱳᱭ, ᱦᱮᱸ᱾ ᱴᱷᱤᱠ ᱜᱮᱭᱟ ᱛᱚᱵᱮ, ᱦᱮᱸ? ᱥᱮ ᱪᱮᱫ ᱞᱟᱹᱭ ᱨᱮᱱᱟᱜ ᱦᱮᱱᱟᱜᱼᱟ? ᱦᱮᱸ? ᱪᱮᱫ ᱮᱢ ᱞᱟᱹᱭᱟ? ᱵᱟᱝᱟ ᱛᱚ? ᱦᱳᱭ, ᱴᱷᱤᱠ ᱜᱮᱭᱟ, ᱢᱟ᱾ ᱧᱮᱞ ᱠᱮᱫᱮ ᱛᱟᱵᱚᱱᱟᱯᱮ ᱵᱤᱴᱤ ᱟᱨ ᱚᱠᱟ ᱞᱮᱠᱟ ᱠᱚ ᱢᱟᱹᱞᱤᱥ ᱠᱮᱫᱮᱭᱟ ᱟᱨ ᱵᱟᱝ ᱱᱤᱛᱚᱜ ᱛᱤᱱᱟᱹᱜ ᱯᱷᱩᱨᱛᱤ ᱵᱩᱡᱷᱟᱹᱣᱮᱫ ᱟᱭ, ᱱᱤᱭᱟᱹ ᱢᱟᱲᱟᱝ ᱨᱮ ᱛᱤᱱᱟᱹᱜ ᱯᱷᱩᱨᱛᱤ ᱵᱩᱡᱷᱟᱹᱣᱮᱫ ᱛᱟᱦᱮᱸ ᱟᱭ, ᱦᱚᱵᱚᱨ ᱡᱚᱠᱷᱟ ᱟᱨ ᱵᱟᱝ ᱜᱤᱛᱤᱡ ᱡᱚᱠᱷᱟ᱾ ᱛᱚ ᱵᱤᱴᱤᱭᱟᱜ ᱦᱟᱞᱪᱟᱞ ᱡᱟᱦᱟᱸ ᱵᱟᱲᱟᱭ ᱦᱚᱪᱚ ᱵᱟᱠᱷᱨᱟ ᱞᱤᱧ ᱪᱟᱦᱮᱫ ᱛᱟᱦᱮᱸᱜᱼᱟ, ᱚᱱᱟ ᱞᱤᱧ ᱵᱟᱲᱟᱭ ᱦᱚᱪᱚ ᱠᱮᱫ ᱯᱮ ᱛᱟᱵᱚᱱᱟ᱾ ᱟᱨ ᱥᱟᱱᱟᱢ ᱠᱚ ᱱᱤᱛᱚᱜ ᱟᱯᱰᱮᱴ ᱯᱮ ᱧᱟᱢ ᱠᱮᱜᱼᱟ ᱵᱤᱴᱤᱭᱟᱜ ᱦᱟᱞᱪᱟᱞ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱟᱞᱮ ᱯᱮ ᱦᱚᱲ ᱯᱟᱦᱴᱟ ᱠᱷᱚᱡ ᱜᱚᱰ ᱡᱚᱦᱟᱨ᱾